ᱟᱨ ᱫᱟᱫᱟ, ᱟᱯᱮ ᱟᱹᱛᱩ ᱫᱤᱥᱚᱢ ᱫᱚ ᱚᱠᱟᱨᱮ ᱟᱨ ᱵᱟᱹᱦᱩ ᱛᱟᱠᱚ ᱟᱹᱛᱩ ᱫᱚ ᱚᱠᱟᱨᱮ? ᱟᱨ ᱟᱹᱵᱤᱱᱟᱜ ᱵᱟᱯᱞᱟ ᱠᱟᱛᱮ ᱛᱤᱱᱟᱹᱜ ᱤᱭᱟᱨ ᱦᱩᱭᱩᱜ ᱠᱟᱱᱟ? ᱪᱮᱫ ᱵᱤᱪᱷᱚᱠ ᱛᱮ ᱱᱩᱱᱟᱹᱜ ᱠᱚᱢ ᱩᱢᱮᱨ ᱨᱮᱫᱚ ᱵᱤᱱ ᱵᱟᱯᱞᱟᱭᱮᱱᱟ? ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱥᱟᱶᱛᱮ ᱟᱢ ᱧᱩᱛᱩᱢ ᱞᱟᱹᱭ ᱛᱚᱨᱟ ᱠᱚᱢᱮ ᱛᱟᱞᱟᱝ᱾ ᱤᱧᱟᱹᱜ ᱫᱚ ᱢᱤᱨᱩᱢᱚᱬᱤ ᱢᱟᱨᱰᱤ᱾ ᱟᱪᱪᱷᱟ, ᱟᱨ ᱛᱮᱦᱮᱧ ᱫᱚ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱵᱚᱱ ᱦᱮᱡ ᱟᱠᱟᱱᱟ᱾ ᱛᱮᱦᱮᱧ ᱫᱚ ᱱᱟᱦᱟᱜ ᱡᱟᱦᱟᱸ ᱠᱩᱠᱞᱤ ᱞᱤᱧ ᱫᱚᱦᱚ ᱞᱮᱫ ᱛᱟᱦᱮᱸ ᱫᱚ, ᱚᱱᱟ ᱠᱩᱠᱞᱤ ᱨᱮᱱᱟᱜ ᱛᱮᱞᱟ ᱞᱤᱧ ᱮᱢᱟ ᱯᱮᱭᱟ᱾ ᱞᱮᱴ ᱵᱟᱲᱟ ᱦᱩᱭ ᱜᱚᱫ ᱮᱱᱟ ᱱᱟᱦᱟᱜ, ᱥᱯᱳᱨᱴ ᱯᱨᱳᱜᱨᱟᱢ ᱠᱚ ᱛᱟᱦᱮᱸ ᱞᱮᱱ ᱫᱚ, ᱚᱱᱟ ᱤᱫᱤ ᱛᱮ ᱱᱟᱦᱟᱜ ᱟᱹᱰᱤ ᱞᱮᱴ ᱟᱹᱜᱩ ᱦᱩᱭᱱᱟ ᱠᱤᱭᱩ ᱮᱱ ᱵᱷᱤᱰᱤᱭᱳ ᱨᱮᱱᱟᱜ ᱛᱮᱞᱟ ᱦᱚᱸ᱾ ᱥᱟᱨᱯᱨᱟᱭᱤᱡᱽ ᱠᱚᱸᱜᱟ ᱛᱟᱹᱠᱤᱱ ᱠᱤᱱ ᱠᱚᱢᱮᱱᱴ ᱟᱠᱟᱫᱼᱟ, "ᱫᱟᱫᱟ, ᱟᱯᱮ ᱟᱹᱛᱩ ᱫᱚ ᱚᱠᱟᱨᱮ?" ᱛᱚ ᱟᱞᱮ ᱟᱹᱛᱩ ᱫᱚ ᱱᱟᱦᱟᱜ ᱳᱰᱤᱥᱟ ᱯᱚᱱᱚᱛ ᱵᱷᱚᱸᱡᱽ ᱫᱤᱥᱚᱢ ᱨᱮᱱ ᱠᱟᱱᱟ ᱵᱚᱱ᱾ ᱟᱨ ᱟᱹᱛᱩ ᱫᱚ ᱱᱟᱦᱟᱜ ᱦᱩᱭᱩᱜ ᱠᱟᱱᱟ ᱨᱩᱛ ᱜᱷᱩᱴᱩ, ᱯᱳᱥᱴ ᱫᱚ ᱛᱟᱵᱚᱱ ᱦᱩᱭᱩᱜ ᱠᱟᱱᱟ ᱵᱷᱤᱛᱟᱹᱨᱟᱢᱫᱟ, ᱟᱨ ᱟᱹᱞᱤᱧ ᱫᱚ ᱱᱟᱦᱟᱜ ᱡᱷᱚᱨᱟᱰᱤ ᱥᱩᱨ ᱨᱮᱱ ᱠᱟᱱᱟᱞᱤᱧ᱾ ᱛᱚ ᱯᱨᱚᱛᱷᱚᱢ ᱨᱮᱠᱤᱱ ᱠᱚᱢᱮᱱᱴ ᱞᱮᱫ ᱛᱟᱦᱮᱸᱫ, ᱫᱚᱥᱟᱨ ᱨᱮᱫᱚ ᱠᱤᱱ ᱠᱚᱢᱮᱱᱴ ᱟᱠᱟᱫᱼᱟ ᱥᱭᱟᱢ ᱢᱟᱹᱡᱷᱤ ᱚᱯᱷᱤᱥᱤᱭᱟᱞ, ᱟᱨ ᱱᱩᱠᱤᱱ ᱫᱚᱠᱤᱱ ᱠᱚᱢᱮᱱᱴ ᱟᱠᱟᱫᱼᱟ, "ᱫᱟᱫᱟ, ᱟᱢ ᱫᱚ ᱪᱮᱫ ᱮᱢ ᱪᱮᱠᱟᱭᱟ ᱟᱨ ᱦᱤᱞᱤ ᱛᱟᱠᱚ ᱟᱹᱛᱩ ᱫᱚ ᱚᱠᱟᱨᱮ ᱟᱨ ᱵᱟᱵᱟ ᱪᱮᱫ ᱮ ᱪᱮᱠᱟᱭᱟ?" ᱤᱧ ᱫᱚ ᱱᱟᱦᱟᱜ ᱛᱟᱵᱚᱱ ᱪᱮᱫ ᱦᱚᱸ ᱵᱟᱹᱧ ᱪᱮᱠᱟᱭᱟ, ᱟᱯᱨᱮᱱᱴᱤᱥ ᱵᱟᱲᱟ ᱠᱟᱛᱮ ᱱᱟᱦᱟᱜ ᱚᱲᱟᱜ ᱠᱚᱨᱮ ᱜᱮ ᱢᱮᱱᱟᱜ ᱵᱚᱱᱟ᱾ ᱟᱨ ᱟᱯᱮ ᱟᱹᱛᱩ ᱫᱚ ᱢᱟ ᱞᱟᱹᱭ ᱟᱠᱚ ᱢᱮ᱾ ᱟᱞᱮ ᱟᱹᱛᱩ ᱫᱚ ᱵᱟᱱᱟᱰᱩᱝᱨᱤ᱾ ᱚᱠᱟ ᱥᱮᱫᱟᱜ? ᱡᱷᱚᱨᱟᱰᱤ ᱥᱮᱫᱟᱜ᱾ ᱥᱩᱨ ᱥᱩᱨ ᱜᱮ ᱱᱟᱦᱟᱜ, ᱟᱹᱛᱩ ᱥᱩᱨ ᱨᱮᱜᱮ᱾ ᱥᱩᱨ ᱥᱩᱨ ᱜᱮ᱾ ᱟᱨ ᱵᱟᱵᱟ ᱫᱚ ᱱᱟᱦᱟᱜ ᱛᱟᱵᱚᱱ ᱪᱟᱹᱠᱨᱤ ᱠᱟᱱᱟᱭ ᱨᱮᱞᱣᱮ ᱨᱮ᱾ ᱟᱨ ᱛᱮᱥᱟᱨ ᱠᱩᱠᱞᱤ ᱫᱚ ᱦᱩᱭᱩᱜ ᱠᱟᱱᱟ ᱥᱳᱱᱟ ᱥᱤᱛᱟ ᱚᱯᱷᱤᱥᱤᱭᱟᱞ, ᱱᱩᱠᱤᱱ ᱫᱚᱠᱤᱱ ᱠᱚᱢᱮᱱᱴ ᱟᱠᱟᱫᱼᱟ, "ᱫᱟᱫᱟ, ᱟᱹᱵᱤᱱᱟᱜ ᱵᱟᱯᱞᱟ ᱫᱚ ᱛᱤᱱᱟᱹᱜ ᱥᱟᱞ ᱦᱩᱭᱩᱜ ᱠᱟᱱᱟ?" ᱢᱟ ᱞᱟᱹᱭ ᱟᱠᱚ ᱢᱮ ᱛᱟᱞᱟᱝ, ᱛᱤᱱᱟᱹᱜ ᱥᱟᱞ ᱦᱩᱭᱩᱜ ᱠᱟᱱᱟ ᱟᱞᱟᱝᱟᱜ ᱵᱟᱯᱞᱟ? ᱟᱞᱟᱝᱟᱜ ᱵᱟᱯᱞᱟ? ᱟᱹᱞᱤᱧᱟᱜ ᱵᱟᱯᱞᱟ ᱫᱚ ᱱᱟᱦᱟᱜ ᱦᱩᱭᱩᱜ ᱠᱟᱱᱟ 7 ᱥᱟᱞ ᱯᱩᱨᱟᱹᱜ ᱞᱟᱹᱜᱤᱫ ᱱᱟᱦᱟᱜ᱾ 7 ᱥᱟᱞ ᱛᱟᱹᱨᱤᱧ ᱯᱩᱨᱟᱹᱜ ᱞᱟᱹᱜᱤᱫ ᱱᱟᱦᱟᱜ᱾ ᱟᱨ ᱟᱹᱣᱨᱤ ᱯᱩᱨᱟᱹᱜᱼᱟ, ᱪᱟᱹᱞᱩ ᱨᱮᱜᱮ ᱢᱮᱱᱟᱜᱼᱟ ᱱᱟᱦᱟᱜ ᱛᱟᱵᱚᱱ᱾ ᱟᱨ ᱚᱠᱟ ᱠᱷᱚᱱᱮᱢ ᱟᱹᱜᱩ ᱟᱠᱟᱫᱮᱭᱟ? ᱛᱚ ᱟᱹᱜᱩ ᱢᱟ ᱱᱟᱦᱟᱜ ᱚᱱᱮ ᱞᱟᱹᱭᱟᱫ ᱵᱚᱱᱟᱭ, ᱵᱟᱱᱟ ᱰᱩᱝᱨᱤ ᱠᱷᱚᱱᱤᱧ ᱟᱹᱜᱩ ᱟᱠᱟᱫᱮᱭᱟ᱾ ᱱᱟᱹᱭᱦᱟᱹᱨ ᱫᱚ ᱱᱟᱦᱟᱜ ᱛᱟᱹᱧ ᱵᱟᱱᱟ ᱰᱩᱝᱨᱤ ᱛᱟᱵᱚᱱ᱾ ᱟᱨ ᱡᱷᱚᱨᱟᱰᱤ ᱥᱩᱨ ᱜᱮ ᱱᱟᱦᱟᱜ ᱯᱟᱲᱟᱜ ᱠᱟᱱᱟ᱾ ᱡᱷᱚᱨᱟᱰᱤ ᱥᱩᱨ ᱜᱮ ᱚᱱᱟ ᱦᱚᱸ᱾ ᱥᱩᱨ ᱥᱩᱨ ᱜᱮ, ᱟᱞᱮ ᱫᱚ ᱥᱩᱨ ᱥᱩᱨ ᱟᱹᱛᱩ ᱠᱟᱱ ᱜᱮᱭᱟᱞᱮ, ᱢᱤᱫᱴᱟᱜ ᱯᱚᱧᱪᱟᱭᱮᱛ ᱜᱮ ᱵᱟᱪᱮ᱾ ᱦᱳᱭ᱾ ᱯᱷᱳᱨᱛᱷ ᱠᱚᱥᱪᱮᱱ ᱫᱚ ᱱᱟᱦᱟᱜ ᱦᱩᱭᱩᱜ ᱠᱟᱱᱟ ᱜᱩᱛᱤ ᱠᱚᱲᱟ᱾ ᱠᱚᱝᱜᱨᱟᱪᱩᱞᱮᱥᱚᱱ ᱯᱷᱚᱨ 10K᱾ ᱟᱹᱞᱤᱧ ᱥᱮᱫ ᱠᱷᱚᱱ ᱠᱩᱠᱞᱤ ᱫᱚ ᱱᱚᱣᱟ ᱠᱟᱱᱟ, ᱪᱮᱫ ᱵᱤᱪᱷᱚᱠ ᱛᱮ ᱱᱩᱱᱟᱹᱜ ᱠᱚᱢ ᱩᱢᱮᱨ ᱨᱮᱫᱚ ᱵᱤᱱ ᱵᱟᱯᱞᱟᱭᱮᱱᱟ? ᱛᱚ ᱵᱤᱪᱷᱚᱠ ᱫᱚ ᱱᱚᱣᱟ ᱠᱟᱱᱟ ᱛᱟᱦᱮᱸ ᱫᱚ, ᱤᱧ ᱢᱟ ᱛᱟᱵᱚᱱ ᱵᱟᱡᱟᱨ ᱥᱮᱱᱤᱧ ᱪᱟᱞᱟᱜ ᱠᱟᱱᱟ ᱛᱟᱦᱮᱸᱫ ᱟᱯᱨᱮᱱᱴᱤᱥ, ᱮᱱᱠᱷᱟᱱ ᱫᱚ ᱵᱟᱹᱦᱩ ᱱᱟᱦᱟᱜ ᱚᱲᱟᱜ ᱨᱮᱜᱮ ᱛᱟᱦᱮᱱᱟᱭ ᱛᱚ, ᱟᱠᱚ ᱚᱲᱟᱜ ᱨᱮᱜᱮ, ᱩᱱ ᱡᱚᱦᱚᱜ ᱫᱚ ᱵᱟᱹᱞᱤᱧ ᱵᱟᱯᱞᱟ ᱟᱠᱟᱱᱟ᱾ ᱮᱱᱠᱷᱟᱱ ᱪᱮᱫ ᱤᱧ ᱵᱷᱟᱹᱵᱤ ᱠᱮᱜᱼᱟ, ᱤᱧ ᱱᱟᱦᱟᱜ ᱤᱧ ᱩᱴᱷᱟᱹᱣ ᱞᱮᱱᱠᱷᱟᱱ ᱱᱟᱦᱟᱜ ᱠᱚ ᱮᱴᱟᱜ ᱴᱷᱮᱱ ᱠᱚ ᱡᱟᱶᱟᱭᱟ᱾ ᱚᱱᱟ ᱤᱫᱤ ᱛᱮ ᱱᱟᱦᱟᱜ ᱤᱧ ᱫᱩᱧ ᱵᱷᱟᱹᱵᱤ ᱠᱮᱜᱼᱟ, ᱟᱹᱜᱩ ᱞᱮᱜᱤᱧ ᱟᱨ ᱤᱱᱟᱹ ᱯᱚᱨᱮ ᱫᱚ ᱟᱯᱨᱮᱱᱴᱤᱥ ᱤᱧ ᱪᱟᱞᱟᱜᱼᱟ᱾ ᱛᱚ ᱚᱱᱠᱟ ᱜᱤᱧ ᱟᱹᱜᱩ ᱠᱮᱫᱮᱭᱟ ᱟᱨ ᱤᱧ ᱫᱚ ᱱᱟᱦᱟᱜ ᱟᱯᱨᱮᱱᱴᱤᱥ ᱤᱧ ᱪᱟᱞᱟᱣᱮᱱᱟ᱾ ᱵᱟᱯᱞᱟᱭᱮᱱᱟᱞᱤᱧ ᱟᱨ ᱤᱱᱟᱹ ᱯᱚᱨᱮ ᱫᱚ ᱟᱯᱨᱮᱱᱴᱤᱥ ᱤᱧ ᱪᱟᱞᱟᱣᱮᱱᱟ᱾ ᱡᱚᱛᱚᱣᱟᱜ ᱠᱟᱹᱢᱤ ᱪᱷᱤᱸᱰᱟᱹᱣ ᱠᱟᱛᱮ᱾ ᱡᱚᱛᱚᱣᱟᱜ ᱠᱟᱹᱢᱤ ᱪᱷᱤᱸᱰᱟᱹᱣ ᱠᱟᱛᱮ ᱜᱮᱞᱤᱧ ᱪᱟᱞᱟᱣ ᱟᱠᱟᱱᱟ᱾ ᱩᱫᱚᱭ ᱵᱚᱫᱽᱨᱟ ᱛᱟᱹᱠᱤᱱ ᱠᱤᱱ ᱠᱚᱢᱮᱱᱴ ᱟᱠᱟᱫᱼᱟ, ᱱᱩᱠᱤᱱ ᱫᱚᱠᱤᱱ ᱠᱚᱢᱮᱱᱴ ᱟᱠᱟᱫᱼᱟ, "ᱠᱚᱝᱜᱨᱟᱪᱩᱞᱮᱥᱚᱱ ᱫᱟᱫᱟ, 10K subscriber, ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱟᱨ ᱫᱟᱫᱟ, ᱵᱟᱹᱦᱩᱣᱟᱜ ᱠᱳᱣᱟᱞᱤᱯᱷᱤᱠᱮᱥᱚᱱ ᱫᱚ ᱛᱤᱱᱟᱹᱜ? ᱢᱟ, ᱠᱳᱣᱟᱞᱤᱯᱷᱤᱠᱮᱥᱚᱱ ᱛᱟᱢ ᱛᱤᱱᱟᱹᱜ? ᱛᱤᱱᱟᱹᱜ ᱮᱢ ᱚᱞ ᱯᱟᱲᱦᱟᱣ ᱟᱠᱟᱫᱼᱟ?" ᱤᱧ? ᱦᱳᱭ, ᱛᱤᱱᱟᱹᱜ ᱫᱷᱟᱹᱨᱤᱡ ᱮᱢ ᱥᱮᱴᱮᱨ ᱟᱠᱟᱫᱼᱟ? ᱡᱟᱹᱥᱛᱤ ᱫᱚ ᱵᱟᱹᱧ ᱚᱞ ᱯᱟᱲᱦᱟᱣ ᱟᱠᱟᱫᱼᱟ, ᱠᱚᱢ ᱫᱷᱟᱨᱟ ᱜᱮ᱾ ᱛᱤᱱᱟᱹᱜ ᱜᱟᱱ? ᱦᱚᱸ, 10 ᱵᱳᱨᱰ ᱤᱧ ᱮᱢ ᱟᱠᱟᱫᱼᱟ, ᱠᱚᱞᱮᱡᱽ ᱜᱚᱫᱮᱜ ᱟᱹᱧ ᱛᱟᱦᱮᱸᱫ, ᱤᱱᱟᱹᱜ ᱛᱮᱜᱮᱧ ᱟᱺᱜᱤᱨ ᱠᱮᱫ ᱢᱤᱭᱟᱹᱧ᱾ ᱦᱳᱭ, ᱟᱺᱜᱤᱨ ᱠᱤᱫᱤᱧᱟ᱾ ᱟᱪᱪᱷᱟ, ᱚᱱᱮ ᱚᱱᱠᱟ ᱡᱟᱹᱥᱛᱤ ᱠᱳᱣᱟᱞᱤᱯᱷᱤᱠᱮᱥᱚᱱ ᱫᱚ ᱛᱟᱹᱠᱤᱱ ᱵᱟᱹᱱᱩᱜ ᱟᱹᱱᱤᱡ ᱱᱟᱦᱟᱜ᱾ ᱠᱚᱞᱮᱡᱽ ᱫᱩᱣᱟᱹᱨ ᱠᱤᱱ ᱞᱮᱵᱮᱫ ᱞᱟᱜᱼᱟ, ᱤᱱᱟᱹ ᱯᱚᱨᱮ ᱢᱟᱵᱚᱱ ᱟᱺᱜᱤᱨ ᱟᱹᱜᱩ ᱠᱮᱫ ᱠᱤᱱᱟᱹᱧ᱾ ᱟᱹᱞᱤᱧᱟᱜ ᱫᱚ ᱞᱚᱵᱷ ᱢᱮᱨᱮᱡᱽ ᱠᱟᱱᱟ, ᱟᱨᱮᱧᱡᱽ ᱢᱮᱨᱮᱡᱽ ᱠᱟᱱᱟ, ᱛᱚ ᱟᱹᱞᱤᱧᱟᱜ ᱫᱚ ᱱᱟᱦᱟᱜ ᱞᱚᱵᱷ ᱢᱮᱨᱮᱡᱽ ᱠᱟᱱᱟ᱾ ᱚᱱᱮ ᱚᱱᱠᱟ ᱟᱺᱜᱤᱨ ᱠᱟᱛᱮᱫ ᱵᱚᱱ ᱟᱹᱜᱩ ᱠᱮᱫᱮᱭᱟ ᱟᱵᱚ ᱫᱚ᱾ LKM2 ᱛᱟᱹᱠᱤᱱ ᱫᱚᱠᱤᱱ ᱠᱚᱢᱮᱱᱴ ᱟᱠᱟᱫᱼᱟ ᱠᱤᱱ, "ᱵᱮᱴᱟ, 10K subscriber ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱹᱞᱤᱧ ᱯᱟᱦᱴᱟ ᱥᱮᱫ ᱠᱷᱚᱱ ᱦᱚᱸ ᱫᱟᱫᱟ ᱟᱹᱰᱤ ᱟᱹᱰᱤ ᱥᱟᱨᱦᱟᱣ᱾ ᱟᱨ ᱯᱩᱭᱞᱩ ᱨᱮ ᱤᱭᱩᱴᱩᱵᱽ ᱨᱮ ᱦᱤᱡᱩᱜ ᱨᱮᱱᱟᱜ ᱠᱟᱨᱚᱱ ᱫᱚ ᱪᱮᱫ ᱠᱟᱱᱟ ᱛᱟᱹᱵᱤᱱ?" ᱠᱚᱢᱮᱱᱴ ᱟᱠᱟᱫ ᱠᱤᱱ᱾ ᱛᱚ ᱯᱩᱭᱞᱩ ᱨᱮᱫᱚ ᱟᱹᱞᱤᱧ ᱞᱤᱧ ᱩᱭᱦᱟᱹᱨ ᱠᱮᱜᱼᱟ, ᱟᱹᱞᱤᱧ ᱢᱟ ᱩᱱ ᱡᱚᱦᱚᱜ ᱢᱟ ᱵᱟᱡᱟᱨ ᱥᱮᱫ ᱨᱮᱞᱤᱧ ᱛᱟᱦᱮᱸ ᱞᱮᱱᱟ᱾ ᱛᱚ ᱩᱭᱦᱟᱹᱨ ᱵᱟᱲᱟ ᱠᱮᱜᱼᱟ ᱞᱤᱧ ᱠᱤ ᱟᱞᱟᱝ ᱦᱚᱸ, ᱦᱳᱭ, ᱦᱚᱲ ᱠᱚᱠᱚ ᱵᱮᱱᱟᱣ ᱵᱟᱲᱟᱭᱮᱫ ᱛᱟᱦᱮᱸᱫ, ᱧᱮᱞ ᱵᱟᱲᱟᱭᱮᱫ ᱞᱤᱧ ᱛᱟᱦᱮᱸᱫ ᱫᱚ, ᱟᱹᱞᱤᱧ ᱦᱚᱸ ᱚᱱᱠᱟᱜᱮ DML ᱛᱟᱠᱚᱣᱟᱜ ᱠᱚ ᱟᱨ ᱵᱟᱝ ᱥᱤᱝᱜᱩ ᱫᱟᱫᱟ ᱛᱟᱠᱚᱣᱟᱜ ᱠᱚᱵᱚᱱ ᱧᱮᱞ ᱵᱟᱲᱟᱭᱮᱫ ᱛᱟᱦᱮᱸᱫ᱾ ᱟᱫᱚ ᱟᱹᱞᱤᱧ ᱦᱚᱸᱞᱤᱧ ᱩᱭᱦᱟᱹᱨ ᱠᱮᱜᱼᱟ, ᱟᱞᱟᱝ ᱦᱚᱸ ᱵᱟᱡᱟᱨ ᱥᱮᱫᱟᱜ ᱵᱷᱤᱰᱤᱭᱳ ᱞᱟᱝ ᱫᱮᱠᱷᱟᱣ ᱵᱟᱲᱟ ᱧᱚᱜ ᱟᱠᱚᱣᱟ ᱟᱵᱚ ᱫᱤᱥᱚᱢ ᱥᱮᱫ ᱨᱮᱱ ᱦᱚᱲ ᱠᱚ, ᱟᱨ ᱡᱟᱦᱟᱸᱭ ᱠᱚ ᱵᱟᱵᱚᱱ ᱥᱮᱴᱮᱨ ᱫᱟᱲᱮᱭᱟᱜ ᱠᱟᱱᱟ ᱚᱱᱟ ᱡᱟᱭᱜᱟ᱾ ᱛᱚ ᱚᱱᱠᱟ ᱩᱭᱦᱟᱹᱨ ᱠᱟᱛᱮ ᱱᱟᱦᱟᱜ ᱞᱤᱧ ᱵᱷᱟᱹᱵᱤ ᱠᱮᱜᱼᱟ ᱡᱮ ᱵᱮᱱᱟᱣ ᱟᱞᱟᱝ ᱟᱞᱟᱝ ᱦᱚᱸ᱾ ᱛᱚ ᱚᱱᱟ ᱦᱤᱥᱟᱹᱵ ᱛᱮᱜᱮ ᱱᱟᱦᱟᱜ ᱞᱤᱧ ᱵᱮᱱᱟᱣ ᱞᱮᱜᱼᱟ᱾ ᱢᱤᱫᱴᱟᱝ ᱫᱚᱥᱟᱨ ᱠᱩᱠᱞᱤ ᱛᱟᱹᱠᱤᱱ, ᱡᱚᱛᱚ ᱠᱷᱚᱱ ᱚᱠᱟ ᱵᱷᱤᱰᱤᱭᱳ ᱵᱷᱟᱭᱨᱟᱞ ᱞᱮᱱᱟ ᱡᱟᱹᱥᱛᱤ? ᱛᱚ ᱚᱱᱟ ᱫᱚ ᱱᱟᱦᱟᱜ, ᱚᱱᱟ ᱵᱷᱤᱰᱤᱭᱳ ᱫᱚ ᱦᱩᱭᱩᱜ ᱠᱟᱱᱟ ᱟᱞᱮ ᱥᱩᱨ ᱨᱮ ᱨᱟᱭᱨᱚᱝᱯᱩᱨ ᱨᱚᱛᱷᱚ ᱢᱮᱞᱟ ᱨᱮᱱᱟᱜ, ᱡᱟᱦᱟᱸ ᱠᱤ ᱥᱟᱨᱠᱟᱥ ᱟᱹᱜᱩ ᱞᱟᱜᱼᱟ ᱠᱚ, ᱛᱚ ᱚᱱᱟ ᱜᱮᱵᱚᱱ ᱵᱷᱤᱰᱤᱭᱳ ᱞᱮᱫ ᱛᱟᱦᱮᱸᱫ, ᱚᱱᱟ ᱨᱮᱜᱮ ᱰᱷᱮᱨ ᱵᱷᱤᱭᱩ ᱫᱚ ᱪᱟᱞᱟᱣ ᱞᱮᱱᱟ᱾ ᱚᱱᱟ ᱵᱷᱤᱰᱤᱭᱳ ᱜᱮ ᱱᱟᱦᱟᱜ ᱡᱚᱛᱚ ᱠᱷᱚᱱ ᱫᱚ ᱡᱟᱹᱥᱛᱤ ᱵᱷᱟᱭᱨᱟᱞ ᱞᱮᱱᱟ ᱛᱟᱦᱮᱸ ᱫᱚ᱾ ᱟᱨ ᱢᱤᱫᱴᱟᱝ ᱠᱚᱥᱪᱟᱱ ᱫᱚ ᱦᱩᱭᱩᱜ ᱠᱟᱱᱟ, ᱨᱚᱵᱤ ᱮᱱᱰ ᱯᱩᱡᱟ ᱵᱞᱚᱜᱥ, ᱱᱩᱠᱤᱱ ᱫᱚᱠᱤᱱ ᱠᱚᱢᱮᱱᱴ ᱟᱠᱟᱫᱟ, "ᱟᱹᱞᱤᱧ ᱦᱚᱸ ᱟᱹᱵᱤᱱ ᱞᱮᱠᱟᱜᱮ ᱠᱚᱱᱴᱮᱱᱴ ᱠᱨᱤᱭᱮᱴᱚᱨ ᱠᱟᱱᱟᱞᱤᱧ᱾ ᱟᱹᱞᱤᱧᱟᱜ ᱤᱪᱪᱷᱟ ᱟᱹᱵᱤᱱ ᱥᱟᱶ ᱧᱟᱯᱟᱢ ᱞᱟᱹᱜᱤᱫ, ᱯᱞᱤᱡᱽ ᱞᱟᱹᱭ ᱵᱤᱱ ᱪᱤᱠᱟᱹᱛᱮ ᱧᱟᱯᱟᱢ ᱦᱩᱭᱩᱜᱼᱟ ᱟᱹᱵᱤᱱ ᱥᱟᱶ?" ᱨᱚᱵᱤ ᱮᱱᱰ ᱯᱩᱡᱟ ᱵᱞᱚᱜᱥ ᱠᱤᱱ ᱠᱚᱢᱮᱱᱴ ᱟᱠᱟᱫ ᱱᱚᱣᱟ ᱫᱚ᱾ ᱟᱫᱚ ᱟᱹᱞᱤᱧ ᱥᱟᱞᱟᱜ ᱧᱟᱯᱟᱢ ᱞᱟᱹᱜᱤᱫ ᱫᱚ ᱱᱟᱦᱟᱜ ᱚᱱᱠᱟ ᱫᱚ ᱤᱱᱥᱴᱟᱜᱨᱟᱢ ᱞᱤᱝᱠ ᱱᱟᱦᱟᱜ ᱞᱤᱧ ᱮᱢ ᱠᱟᱜ ᱠᱟᱱᱟ ᱰᱤᱥᱠᱨᱤᱯᱥᱚᱱ ᱨᱮ᱾ ᱡᱩᱫᱤ ᱡᱟᱦᱟᱸᱭ ᱠᱚ ᱡᱟᱦᱟᱱᱟᱜ ᱠᱟᱛᱷᱟᱜ ᱥᱟᱱᱟ ᱵᱚᱱᱟ, ᱮᱱᱠᱷᱟᱱ ᱚᱱᱟ ᱰᱤᱥᱠᱨᱤᱯᱥᱚᱱ ᱨᱮ ᱪᱟᱞᱟᱣ ᱠᱟᱛᱮᱫ ᱤᱱᱥᱴᱟᱜᱨᱟᱢ ᱨᱮᱵᱚᱱ ᱢᱮᱥᱮᱡᱽ ᱫᱟᱲᱮᱭᱟᱜᱼᱟ᱾ ᱮᱱᱠᱷᱟᱱ ᱫᱚᱦᱲᱟ ᱯᱷᱳᱱ ᱱᱚᱢᱵᱚᱨ ᱠᱚᱞᱤᱧ ᱮᱢᱟ ᱯᱮᱭᱟ ᱪᱮ ᱪᱮᱫ ᱞᱮᱠᱟ? ᱦᱳᱭ᱾ ᱯᱷᱳᱱ ᱱᱚᱢᱵᱚᱨ ᱠᱚᱞᱤᱧ ᱮᱢᱟ ᱯᱮᱭᱟ ᱟᱨ ᱱᱟᱦᱟᱜ ᱠᱟᱛᱷᱟᱜ ᱟᱵᱚᱱ, ᱨᱚᱯᱚᱲᱟᱵᱚᱱ᱾ ᱫᱚᱥᱟᱨ ᱠᱩᱠᱞᱤ ᱱᱟᱦᱟᱜ ᱢᱟ ᱯᱟᱲᱦᱟᱣ ᱢᱮ ᱛᱟᱞᱟᱝ᱾ ᱮᱥ ᱠᱮ ᱥᱚᱨᱮᱱ ᱥᱟᱱᱛᱟᱲᱤ ᱵᱞᱚᱜ᱾ ᱪᱮᱫ ᱠᱤᱱ ᱠᱚᱢᱮᱱᱴ ᱟᱠᱟᱫᱼᱟ? ᱫᱟᱫᱟ, ᱯᱳᱭᱞᱳ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱹᱞᱤᱧ ᱯᱟᱦᱴᱟ ᱥᱮᱫ ᱠᱷᱚᱱ ᱦᱚᱸ ᱡᱚᱦᱟᱨ᱾ ᱟᱨ ᱫᱟᱫᱟ, ᱟᱯᱮ ᱟᱹᱛᱩ ᱫᱤᱥᱚᱢ ᱫᱚ ᱚᱠᱟᱨᱮ ᱟᱨ ᱵᱟᱹᱦᱩ ᱛᱟᱠᱚ ᱟᱹᱛᱩ ᱫᱚ ᱚᱠᱟᱨᱮ? ᱟᱨ ᱟᱹᱵᱤᱱᱟᱜ ᱵᱟᱯᱞᱟ ᱠᱟᱛᱮᱫ ᱛᱤᱱᱟᱹᱜ ᱤᱭᱟᱨ ᱦᱩᱭᱩᱜ ᱠᱟᱱᱟ? ᱥᱟᱨ, ᱱᱤᱦᱟᱹᱛ ᱵᱤᱱ ᱮᱢᱟ᱾ ᱛᱚ ᱱᱤᱭᱟᱹ ᱢᱟᱲᱟᱝ ᱛᱮᱞᱟ ᱞᱤᱧ ᱮᱢ ᱞᱮᱫ ᱜᱮᱭᱟ, ᱛᱚ ᱟᱨ ᱫᱚᱦᱲᱟ ᱞᱤᱧ ᱞᱟᱹᱭ ᱟᱯᱮ ᱠᱟᱱᱟ᱾ ᱟᱹᱞᱤᱧᱟᱜ ᱟᱹᱛᱩ ᱫᱤᱥᱚᱢ ᱫᱚ ᱱᱟᱦᱟᱜ ᱦᱩᱭᱩᱜ ᱠᱟᱱᱟ ᱵᱷᱚᱸᱡᱽ ᱫᱤᱥᱚᱢ, ᱳᱰᱤᱥᱟ ᱯᱚᱱᱚᱛ ᱨᱮᱱ ᱠᱟᱱᱟᱞᱤᱧ᱾ ᱟᱨ ᱟᱹᱛᱩ ᱫᱚ ᱱᱟᱦᱟᱜ ᱦᱩᱭᱩᱜ ᱠᱟᱱᱟ ᱨᱩᱛᱜᱷᱩᱴᱩ, ᱯᱳᱥᱴ ᱵᱷᱤᱛᱟᱹᱨᱟᱢᱫᱟ, ᱟᱨ ᱛᱷᱟᱱᱟ ᱫᱚ ᱱᱟᱦᱟᱜ ᱛᱟᱵᱚᱱ ᱛᱤᱨᱤᱝ᱾ ᱟᱹᱞᱤᱧ ᱫᱚ ᱱᱟᱦᱟᱜ ᱡᱷᱚᱨᱟᱰᱤ ᱥᱩᱨ ᱨᱮᱱ ᱠᱟᱱᱟᱞᱤᱧ᱾ ᱟᱨ ᱟᱹᱞᱤᱧᱟᱜ ᱵᱟᱯᱞᱟ ᱢᱟ ᱱᱟᱦᱟᱜ ᱚᱱᱮ ᱞᱤᱧ ᱞᱟᱹᱭ ᱠᱮᱜᱼᱟ, 6 ᱥᱟᱞ ᱦᱩᱭᱩᱜ ᱠᱟᱱᱟ, ᱟᱨ ᱠᱟᱹᱡ ᱠᱷᱟᱱ ᱱᱟᱦᱟᱜ 7 ᱥᱟᱞᱮ ᱡᱚᱴᱮᱫ ᱞᱟᱹᱜᱤᱫᱚᱜ, ᱟᱹᱣᱨᱤ ᱡᱚᱴᱮᱫᱟᱭ᱾ ᱢᱟᱱᱮ ᱪᱟᱹᱞᱩ ᱨᱮᱜᱮ ᱱᱟᱦᱟᱜ᱾ ᱪᱟᱹᱞᱩ ᱨᱮᱜᱮ ᱱᱟᱦᱟᱜ ᱢᱮᱱᱟᱜᱼᱟ ᱛᱟᱵᱚᱱ᱾ ᱦᱤᱥᱤ ᱴᱩᱰᱩ ᱠᱤᱱ ᱠᱚᱢᱮᱱᱴ ᱟᱠᱟᱫᱼᱟ ᱠᱤᱱ, ᱟᱢ ᱵᱟᱠᱷᱨᱟ ᱠᱚᱢᱮᱱᱴ ᱠᱟᱱᱟ ᱦᱟᱸᱜ ᱱᱚᱣᱟ ᱫᱚ᱾ ᱦᱤᱞᱤ, ᱟᱯᱮ ᱢᱟᱹᱭ ᱛᱟᱠᱚ ᱫᱚ ᱢᱮᱱᱟᱜ ᱠᱚᱣᱟ ᱪᱮ ᱵᱟᱝᱟ? ᱢᱟ ᱞᱟᱹᱭ ᱢᱮ᱾ ᱟᱞᱮ ᱢᱟᱹᱭ ᱛᱟᱠᱚ ᱫᱚ ᱢᱮᱱᱟᱜ ᱠᱚᱜᱮᱭᱟ᱾ ᱟᱢ ᱠᱷᱚᱱ ᱦᱩᱰᱤᱧ ᱠᱚ ᱛᱤᱱᱟᱹᱜ ᱰᱷᱮᱨ ᱢᱮᱱᱟᱜ ᱠᱚᱣᱟ? ᱚ, ᱢᱤᱫᱴᱟᱝ ᱢᱮᱱᱟᱭᱟ ᱱᱟᱦᱟᱜ, ᱤᱧ ᱠᱷᱚᱱ ᱦᱩᱰᱤᱧᱤᱡ ᱢᱮᱱᱟᱭᱟ᱾ ᱟᱪᱪᱷᱟ᱾ ᱟᱨ ᱚᱱᱟ ᱥᱟᱭᱤᱰ ᱠᱚᱨᱮᱱ ᱦᱚᱸ ᱞᱟᱹᱭ ᱧᱚᱜ ᱟᱞᱮ ᱢᱮ᱾ ᱚ, ᱚᱱᱟ ᱟᱞᱮ ᱢᱟ ᱢᱟᱨᱟᱝᱤᱡ ᱢᱮᱱᱟᱭ, ᱤᱧ ᱠᱷᱚᱱ ᱢᱟᱨᱟᱝᱤᱡ ᱢᱮᱱᱟᱭ ᱫᱟᱹᱭ ᱢᱤᱫᱴᱟᱝ, ᱚᱱᱟ ᱯᱚᱨᱮ ᱱᱟᱦᱟᱜ ᱤᱧ ᱢᱤᱱᱟᱹᱧᱟ ᱛᱟᱞᱟᱭᱤᱡ, ᱟᱨ ᱚᱱᱟ ᱯᱚᱨᱮ ᱱᱟᱦᱟᱜ ᱤᱧ ᱠᱷᱚᱱ ᱦᱩᱰᱤᱧᱤᱡ ᱢᱮᱱᱟᱭᱟ᱾ ᱡᱚᱛᱚ ᱠᱷᱚᱱ ᱦᱩᱰᱤᱧ ᱱᱟᱦᱟᱜ ᱥᱟᱨᱮᱡ ᱟᱠᱟᱱᱟᱭ᱾ ᱥᱟᱨᱮᱡ ᱟᱠᱟᱱᱟ ᱱᱟᱦᱟᱜ ᱦᱩᱰᱤᱧ᱾ ᱟᱪᱪᱷᱟ᱾ ᱟᱨ ᱢᱮᱱᱟᱜ ᱠᱚᱜᱮᱭᱟ᱾ ᱢᱟᱢᱚ ᱛᱟᱠᱚ ᱠᱚᱨᱮᱱ ᱫᱚ? ᱢᱮᱱᱟᱜ ᱠᱚᱜᱮᱭᱟ᱾ ᱛᱤᱱᱟᱹᱜ ᱰᱷᱮᱨ? ᱟᱹᱰᱤ ᱥᱟᱸᱜᱮᱭᱟ ᱠᱚ ᱤᱨᱤᱞ ᱠᱩᱲᱤ ᱫᱚ ᱱᱟᱦᱟᱜ᱾ ᱚᱱᱠᱟ ᱫᱚ ᱛᱤᱱᱟᱹᱜ ᱴᱤ? ᱪᱟᱨᱴᱤ ᱜᱟᱱ ᱠᱚ ᱦᱩᱭᱩᱜᱼᱟ᱾ ᱪᱟᱨᱴᱤ ᱜᱟᱱ ᱤᱨᱤᱞ ᱠᱩᱲᱤ ᱢᱮᱱᱟᱜ ᱠᱚᱣᱟ ᱛᱟᱵᱚᱱ᱾ ᱟᱨ ᱡᱟᱦᱟᱸ ᱱᱟᱦᱟᱜ ᱟᱯᱮ ᱫᱚ ᱥᱟᱸᱜᱟᱛ ᱠᱩᱲᱤ ᱠᱚ᱾ ᱠᱤᱥᱠᱩ ᱫᱟᱫᱟ 2 ᱚᱯᱷᱤᱥᱤᱭᱟᱞ ᱫᱚᱠᱤᱱ ᱠᱚᱢᱮᱱᱴ ᱟᱠᱟᱫ ᱠᱤᱱ, "ᱯᱷᱩᱞ ᱥᱟᱯᱳᱨᱴ, ᱟᱹᱰᱤ ᱱᱟᱯᱟᱭ ᱜᱮ ᱫᱟᱫᱟ ᱟᱨ ᱦᱤᱞᱤ, ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩᱭ ᱵᱤᱱ᱾" ᱚᱱᱠᱟ ᱜᱮ ᱱᱟᱯᱟᱭ ᱱᱟᱯᱟᱭ ᱵᱷᱤᱰᱤᱭᱳ ᱜᱮ ᱱᱟᱦᱟᱜ ᱵᱚᱱ ᱟᱹᱜᱩᱭᱟ᱾ ᱵᱟᱵᱞᱩ BS official ᱫᱚᱠᱤᱱ ᱠᱚᱢᱮᱱᱴ ᱟᱠᱟᱫ ᱠᱤᱱ, "ᱢᱮᱱᱤ ᱢᱮᱱᱤ ᱠᱚᱝᱜᱨᱟᱪᱩᱞᱮᱥᱚᱱ 10K subscriber ᱫᱟᱫᱟ, ᱟᱨᱦᱚᱸ ᱱᱚᱝᱠᱟ ᱜᱮ ᱪᱷᱩᱴᱟᱹᱣ ᱨᱮᱜᱮ ᱛᱟᱦᱮᱸ ᱠᱚᱜ ᱵᱤᱱ᱾" ᱱᱤᱦᱟᱹᱛᱤ ᱪᱷᱩᱴᱟᱹᱣ ᱨᱮᱜᱮ ᱱᱟᱦᱟᱜ ᱢᱮᱱᱟᱜ ᱵᱚᱱᱟ, ᱟᱨᱦᱚᱸ ᱱᱟᱯᱟᱭ ᱱᱟᱯᱟᱭ ᱵᱷᱤᱰᱤᱭᱳ ᱵᱚᱱ ᱟᱹᱜᱩᱭᱟ᱾ ᱟᱨ ᱟᱹᱰᱤ ᱟᱹᱰᱤ ᱥᱟᱨᱦᱟᱣ ᱟᱹᱞᱤᱧ ᱥᱮᱫ ᱠᱷᱚᱱ᱾ ᱨᱚᱵᱤ ᱥᱚᱨᱮᱱ ᱫᱚᱠᱤᱱ ᱠᱚᱢᱮᱱᱴ ᱟᱠᱟᱫ ᱠᱤᱱ, "ᱠᱚᱝᱜᱨᱟᱪᱩᱞᱮᱥᱚᱱ ᱵᱨᱳ᱾" ᱟᱹᱰᱤ ᱟᱹᱰᱤ ᱥᱟᱨᱦᱟᱣ ᱨᱚᱵᱤ ᱥᱚᱨᱮᱱ ᱛᱟᱹᱠᱤᱱ ᱦᱚᱸ᱾ ᱟᱨᱦᱚᱸ ᱚᱱᱠᱟ ᱠᱚ ᱠᱚᱢᱮᱱᱴ ᱟᱠᱟᱫᱼᱟ, "Daily motivation, very very congratulation big brother", very comment ᱟᱠᱟᱫᱼᱟ᱾ ᱛᱚ thanks. ᱡᱟᱦᱟᱱᱟᱜ ᱛᱟᱹᱠᱤᱱ ᱫᱚᱠᱤᱱ ᱠᱚᱢᱮᱱᱴ ᱟᱠᱟᱫᱼᱟ, ᱟᱞᱮ ᱦᱚᱸ ᱯᱟᱨᱴᱤ ᱪᱮᱫ? ᱮᱢᱚᱜ ᱯᱮ᱾ ᱟᱞᱮ ᱦᱚᱸ ᱯᱟᱨᱴᱤ ᱠᱚ᱾ ᱚ ᱦᱚᱸ᱾ ᱱᱤᱦᱟᱹᱛ ᱵᱚᱱ ᱮᱢᱟ ᱯᱮᱭᱟ᱾ ᱮᱢᱟ ᱯᱮᱭᱟ᱾ ᱟᱨ ᱚᱱᱟ ᱚᱱᱠᱟ ᱜᱮ ᱥᱟᱵᱥᱠᱨᱟᱭᱵᱟᱨ ᱠᱚᱠᱚ ᱰᱷᱮᱨ ᱞᱮᱱᱠᱷᱟᱱ ᱩᱱ ᱡᱚᱦᱚᱜ ᱱᱟᱜ ᱞᱤᱧ ᱦᱚᱦᱚ ᱟᱯᱮᱭᱟ ᱟᱨ ᱱᱤᱦᱟᱹᱛ ᱵᱚᱱ ᱮᱢᱟ ᱯᱮᱭᱟᱞᱤᱧ ᱢᱮᱱᱛᱮ ᱟᱹᱞᱤᱧᱟᱜ ᱟᱥᱟ ᱛᱟᱦᱮᱱ ᱠᱟᱱᱟ᱾ ᱟᱨ ᱵᱤᱡᱚᱭ ᱢᱟᱹᱪᱤᱱ ᱢᱩᱨᱢᱩ ᱛᱟᱹᱠᱤᱱ ᱫᱚᱠᱤᱱ ᱠᱚᱢᱮᱱᱴ ᱟᱠᱟᱫᱼᱟ ᱠᱤᱱ, "ᱵᱷᱮᱨᱤ ᱱᱟᱭᱤᱥ ᱵᱨᱳ, ᱠᱚᱝᱜᱨᱟᱪᱩᱞᱮᱥᱚᱱ᱾" ᱛᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱚ ᱥᱟᱞᱦᱟ ᱦᱮᱢᱵᱨᱚᱢ ᱛᱟᱹᱠᱤᱱ ᱫᱚ ᱱᱟᱦᱟᱜ ᱠᱤᱱ ᱠᱚᱢᱮᱱᱴ ᱟᱠᱟᱫᱼᱟ, ᱟᱹᱰᱤ ᱟᱹᱰᱤ ᱥᱟᱨᱦᱟᱣ ᱢᱚᱱᱟ ᱵᱟᱹᱵᱩ 10K subscriber ᱞᱟᱹᱜᱤᱫ ᱛᱮ, ᱥᱮᱞᱤᱵᱨᱮᱴ ᱞᱟᱹᱜᱤᱫ ᱛᱮ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱥᱮᱫ ᱠᱷᱚᱱ ᱦᱚᱸ ᱥᱟᱞᱦᱟ ᱦᱮᱢᱵᱨᱚᱢ ᱛᱟᱹᱠᱤᱱ᱾ ᱢᱟᱨᱟᱝ ᱵᱩᱨᱩ ᱡᱟᱦᱮᱨ ᱟᱭᱳ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱟᱜᱟᱢ ᱨᱮᱱᱟᱝ ᱠᱩᱠᱢᱩ ᱟᱥᱟ ᱦᱚᱸ ᱜᱮᱞᱮ ᱵᱤᱞᱤ ᱠᱚᱜ ᱢᱟ ᱛᱟᱹᱵᱤᱱ᱾ ᱛᱚ ᱟᱹᱰᱤ ᱟᱹᱰᱤ ᱥᱟᱨᱦᱟᱣ ᱥᱟᱞᱦᱟ ᱦᱮᱢᱵᱨᱚᱢ ᱛᱟᱹᱠᱤᱱ ᱦᱚᱸ᱾ ᱢᱩᱪᱤᱨᱟᱢ ᱢᱩᱨᱢᱩ ᱚᱯᱷᱤᱥᱤᱭᱟᱞ ᱦᱚᱸᱠᱤᱱ ᱠᱚᱢᱮᱱᱴ ᱟᱠᱟᱫᱼᱟ, "ᱠᱚᱝᱜᱨᱟᱪᱩᱞᱮᱥᱚᱱ ᱫᱟᱫᱟ, 10K subscriber." ᱟᱹᱞᱤᱧ ᱯᱟᱦᱴᱟ ᱥᱮᱫ ᱠᱷᱚᱱ ᱦᱚᱸ ᱢᱩᱪᱤᱨᱟᱢ ᱢᱩᱨᱢᱩ ᱛᱟᱹᱠᱤᱱ ᱟᱹᱰᱤ ᱟᱹᱰᱤ ᱥᱟᱨᱦᱟᱣ᱾ ᱵᱩᱫᱷᱤᱭᱟᱹ ᱦᱮᱢᱵᱨᱚᱢ ᱛᱟᱹᱠᱤᱱ ᱦᱚᱸᱠᱤᱱ ᱠᱚᱢᱮᱱᱴ ᱟᱠᱟᱫᱼᱟ, "ᱠᱚᱝᱜᱨᱟᱪᱩᱞᱮᱥᱚᱱ", ᱟᱹᱰᱤ ᱟᱹᱰᱤ ᱥᱟᱨᱦᱟᱣ᱾ ᱦᱮᱢᱵᱨᱚᱢ ᱨᱟᱡᱽ ᱯᱨᱚᱰᱟᱠᱥᱚᱱ ᱛᱟᱹᱠᱤᱱ ᱦᱚᱸᱠᱤᱱ ᱠᱚᱢᱮᱱᱴ ᱟᱠᱟᱫᱼᱟ, "ᱠᱚᱝᱜᱨᱟᱪᱩᱞᱮᱥᱚᱱ", ᱟᱹᱰᱤ ᱟᱹᱰᱤ ᱥᱟᱨᱦᱟᱣ᱾ ᱛᱮᱦᱮᱧᱟᱜ ᱠᱚᱢᱮᱱᱴ ᱫᱚ ᱱᱟᱦᱟᱜ ᱱᱤᱱᱟᱹᱜ ᱫᱷᱟᱨᱟ ᱜᱮ ᱛᱟᱵᱚᱱ᱾ ᱟᱨᱦᱚᱸ ᱱᱟᱦᱟᱜ ᱥᱟᱱᱰᱮ ᱞᱟᱹᱜᱤᱫ ᱠᱩᱠᱞᱤ ᱵᱚᱱ ᱫᱚᱦᱚᱭᱟ ᱱᱚᱝᱠᱟ ᱜᱮ᱾ ᱟᱨ ᱟᱨᱦᱚᱸ ᱱᱟᱯᱟᱭ ᱱᱟᱯᱟᱭ ᱠᱩᱠᱞᱤ ᱛᱟᱵᱚᱱ ᱮᱢᱚᱜ ᱯᱮ, ᱟᱨ ᱟᱹᱞᱤᱧ ᱦᱚᱸ ᱛᱮᱞᱟ ᱞᱤᱧ ᱮᱢ ᱨᱩᱣᱟᱹᱲᱟ ᱢᱮᱱᱛᱮ ᱟᱹᱞᱤᱧᱟᱜ ᱟᱥᱟ ᱛᱟᱦᱮᱱ ᱠᱟᱱᱟ, ᱵᱟᱪᱮ? ᱦᱳᱭ᱾ ᱟᱨ ᱤᱨᱤᱞ ᱠᱩᱲᱤ ᱢᱟ ᱚᱱᱮ ᱚᱱᱠᱟᱢ ᱞᱟᱹᱭ ᱠᱮᱫ ᱠᱚ, ᱥᱟᱸᱜᱮ ᱜᱮ ᱢᱮᱱᱟᱜ ᱠᱚᱣᱟ᱾ ᱱᱤᱡᱮᱨᱤᱡ ᱫᱚ ᱱᱟᱦᱟᱜ ᱢᱤᱫᱴᱤᱡ ᱜᱮ ᱢᱮᱱᱟᱭᱟ, ᱟᱨ ᱢᱟᱢᱚ ᱛᱟᱠᱚ ᱠᱚᱨᱮᱱ ᱢᱮᱥᱟ ᱠᱟᱛᱮ ᱫᱚ ᱟᱹᱰᱤ ᱥᱟᱸᱜᱮ ᱠᱚ ᱦᱩᱭᱩᱜᱼᱟ, ᱯᱩᱱ ᱦᱚᱲ ᱢᱚᱬᱮ ᱦᱚᱲ ᱜᱟᱱ ᱠᱚ ᱦᱩᱭᱩᱜᱼᱟ᱾ ᱛᱮᱦᱮᱧᱟᱜ ᱠᱩᱠᱞᱤ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾